ᱠᱟᱨᱚᱱ ᱛᱮ ᱰᱤᱥᱴᱟᱨᱵ ᱫᱟᱭ ᱦᱚᱭᱛᱳ᱾ ᱛᱚ ᱚᱱᱟ ᱟᱹᱛᱩ ᱥᱮᱱ ᱦᱩᱭ ᱞᱮᱱᱟ, ᱡᱟᱦᱟᱸᱭ ᱫᱚ ᱢᱤᱫ ᱯᱚᱨᱤᱵᱟᱨ ᱢᱮᱱᱟᱭᱟ, ᱩᱯᱤᱱ ᱢᱩᱨᱢᱩ᱾ ᱩᱱᱤ ᱫᱚ ᱚᱱᱟ ᱟᱹᱛᱩ ᱨᱮ, ᱢᱟᱱᱮ ᱩᱱᱤ 65 ᱯᱚᱨᱤᱵᱟᱨ ᱛᱮᱠᱚ ᱵᱟᱲ ᱟᱠᱟᱫᱮ ᱛᱟᱦᱮᱱᱟ᱾ ᱚᱱᱟ ᱵᱟᱲ ᱨᱮᱱᱟᱜ ᱠᱟᱨᱚᱱ ᱫᱚ ᱦᱩᱭᱩᱜ ᱠᱟᱱᱟ ᱰᱟᱹᱱ ᱵᱟᱵᱚᱫ ᱛᱮ 25,000 ᱴᱟᱠᱟ ᱠᱚ ᱮᱢ ᱵᱮᱨᱮᱫ ᱮᱱ ᱨᱮᱦᱚᱸ, ᱢᱟᱱᱮ ᱩᱱᱠᱩ ᱵᱟᱲ ᱨᱮᱜᱮ ᱠᱚ ᱛᱟᱦᱮᱸ ᱞᱮᱱᱟ᱾ ᱟᱫᱚ ᱚᱱᱟ ᱵᱟᱲ ᱱᱚᱝᱠᱟ ᱟᱸᱡᱚᱢ ᱠᱟᱛᱮ ᱥᱮᱸᱜᱮᱞ ᱚᱵᱷᱤᱡᱟᱱ ᱴᱷᱮᱡ ᱠᱷᱚᱱᱟᱜ ᱟᱨᱫᱟᱥ ᱠᱚ ᱫᱚᱦᱚ ᱠᱮᱜᱼᱟ ᱡᱮ ᱱᱚᱝᱠᱟ ᱚᱱᱠᱟ ᱟᱞᱮ ᱫᱚ ᱟᱹᱛᱩ ᱨᱮ ᱵᱟᱲ ᱢᱮᱱᱟᱜ ᱞᱮᱭᱟ 5 ᱥᱮᱨᱢᱟ ᱜᱟᱱ᱾ ᱟᱫᱚ ᱚᱱᱟ ᱱᱚᱛᱮ ᱠᱷᱚᱱᱟᱜ ᱥᱮᱸᱜᱮᱞ ᱯᱟᱦᱴᱟ ᱥᱮᱫ ᱠᱷᱚᱱᱟᱜ ᱠᱷᱚᱵᱚᱨ ᱟᱸᱡᱚᱢ ᱠᱟᱛᱮ ᱱᱩᱠᱩ ᱫᱚ ᱛᱷᱟᱱᱟ ᱥᱮᱱ ᱠᱟᱛᱮ ᱚᱱᱟ ᱵᱟᱲ ᱠᱟᱛᱷᱟ ᱠᱚ ᱞᱟᱹᱭ ᱠᱮᱜᱼᱟ ᱟᱨ 25,000 ᱴᱟᱠᱟ ᱵᱟᱝᱢᱟ ᱠᱚ ᱡᱚᱨᱤᱢᱟᱱᱟ ᱟᱠᱟᱫ ᱞᱮᱭᱟ᱾ ᱟᱫᱚ ᱚᱱᱟ ᱫᱚ ᱟᱯᱚᱥ ᱮᱱᱛᱮ ᱦᱩᱭᱟᱫ ᱠᱚᱣᱟ ᱟᱹᱛᱩ ᱦᱚᱲ᱾ ᱟᱫᱚ ᱱᱤᱛ ᱫᱚ ᱦᱟᱸᱜ ᱩᱱᱠᱩ ᱫᱚ ᱟᱫᱚ ᱵᱟᱲ ᱞᱮᱠᱟ ᱛᱮᱜᱮ ᱢᱮᱱᱟᱜ ᱠᱚᱣᱟ᱾ ᱟᱫᱚ ᱛᱮᱦᱮᱧ ᱵᱟᱨᱭᱟ ᱵᱟᱨᱭᱟ ᱵᱟᱯᱞᱟ ᱚᱲᱟᱜ, ᱩᱱᱠᱩ ᱚᱲᱟᱜ ᱨᱮ ᱢᱟᱱᱮ ᱦᱟᱺᱰᱤ ᱵᱚᱫᱚᱞ ᱛᱮ ᱵᱮᱨᱮᱞ ᱫᱟᱜ ᱛᱮᱜᱮ ᱵᱟᱯᱞᱟ ᱠᱟᱹᱢᱤ ᱦᱚᱨᱟ ᱟᱹᱰᱤ ᱱᱟᱭᱛᱮ ᱱᱟᱯᱟᱭ ᱛᱮ ᱦᱩᱭ ᱥᱟᱹᱛ ᱮᱱᱟ᱾ ᱟᱨ ᱱᱤᱛᱚᱜ ᱱᱚᱣᱟ ᱠᱚᱨᱮ ᱧᱮᱞᱚᱜ ᱠᱟᱱᱟ, ᱟᱹᱰᱤ ᱜᱟᱱ ᱜᱮ ᱵᱚᱨᱟᱵᱟᱡᱟᱨ ᱵᱞᱚᱠ ᱢᱮᱱ ᱪᱟᱦᱮ ᱵᱚᱞᱚᱨᱟᱢᱯᱩᱨ ᱵᱞᱚᱠ, ᱱᱤᱛᱚᱜ ᱫᱚ ᱦᱟᱺᱰᱤ ᱵᱚᱫᱚᱞ ᱛᱮ ᱵᱮᱨᱮᱞ ᱫᱟᱜ ᱛᱮᱜᱮ ᱵᱟᱯᱞᱟ ᱚᱲᱟᱜ ᱠᱚᱫᱚ ᱯᱟᱨᱚᱢᱚᱜ ᱠᱟᱱᱟ᱾ ᱛᱚ ᱜᱚᱝᱠᱮ, ᱱᱤᱭᱟᱹ ᱜᱮ ᱤᱧ ᱨᱤᱯᱳᱨᱴ ᱤᱧ ᱞᱟᱹᱭ ᱠᱮᱫ ᱛᱟᱵᱚᱱᱟ᱾ ᱢᱟ ᱥᱟᱱᱟᱢ ᱠᱚ ᱡᱚᱦᱟᱨ ᱜᱮ᱾ ᱦᱮᱞᱳ᱾ ᱢᱚᱡᱽ ᱛᱮ ᱟᱸᱡᱚᱢ ᱯᱩᱨᱟᱹᱣ ᱞᱮᱱᱟ ᱛᱚ? ᱦᱮᱞᱳ᱾ ᱟᱹᱰᱤ ᱵᱮᱥ ᱟᱸᱡᱚᱢ ᱮᱱᱟ᱾ ᱢᱟ ᱥᱟᱨᱦᱟᱣ ᱟᱨ ᱡᱚᱦᱟᱨ᱾ ᱦᱮᱞᱳ᱾ ᱦᱮᱞᱳ᱾ ᱜᱚᱢᱠᱮ ᱠᱚ, ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱ ᱵᱷᱟᱭᱤᱥ ᱯᱨᱮᱥᱤᱰᱮᱱᱴ, ᱥᱤᱸᱜᱮᱞᱴᱤ ᱠᱩᱥᱩᱢᱤ ᱵᱞᱚᱠ, ᱥᱮᱸᱜᱮᱞ ᱯᱟᱨᱜᱟᱱᱟ᱾ ᱯᱳᱭᱞᱳ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ᱾ ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱬᱟᱪᱚᱞ ᱯᱨᱚᱫᱮᱥ ᱟᱨ ᱛᱨᱤᱯᱩᱨᱟ, ᱵᱟᱦᱨᱮ ᱫᱤᱥᱚᱢ ᱱᱮᱯᱟᱲ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱮᱸᱜᱮᱞ ᱥᱟᱶᱛᱟ, ᱤᱧ ᱯᱟᱥᱴᱟ ᱥᱮᱫ ᱠᱷᱚᱱ ᱥᱟᱭ ᱥᱟᱭ ᱞᱮᱥᱟᱲᱦᱮᱫ ᱥᱮᱸᱜᱮᱞ ᱡᱚᱦᱟᱨ᱾ ᱦᱚᱞᱟᱱᱟᱜ ᱥᱮᱸᱜᱮᱞ ᱠᱟᱹᱢᱤ ᱦᱚᱨᱟ ᱨᱮ ᱨᱟᱭᱨᱚᱝᱯᱩᱨ ᱡᱳᱱ ᱨᱮᱭᱟᱜ ᱠᱩᱥᱢᱤ ᱵᱞᱚᱠ ᱨᱮᱭᱟᱜ ᱜᱮ ᱵᱷᱩᱲᱵᱮᱰᱟ ᱟᱹᱛᱩ, ᱪᱟᱞᱟᱣ ᱞᱮᱱᱟ, ᱤᱧ ᱥᱟᱶᱛᱮ ᱥᱮᱸᱜᱮᱞ ᱢᱟᱹᱡᱷᱤ ᱠᱟᱫᱣᱟᱬᱮ ᱨᱳᱦᱤᱫᱟᱥ ᱵᱟᱥᱠᱮ ᱟᱨ ᱯᱷᱟᱹᱜᱩ ᱵᱟᱥᱠᱮ, ᱵᱷᱩᱲᱵᱮᱰᱟ ᱨᱤᱱᱤᱡ ᱥᱮᱸᱜᱮᱞ ᱠᱟᱯᱴᱮᱱ ᱜᱮ᱾ ᱚᱱᱟ ᱵᱷᱩᱲᱵᱮᱰᱟ ᱟᱹᱛᱩ ᱜᱮᱞᱮ ᱪᱟᱞᱟᱣ ᱞᱮᱱᱟ᱾ ᱟᱨ ᱞᱤᱯᱷᱞᱮᱴ, ᱥᱮᱸᱜᱮᱞ ᱨᱮᱭᱟᱜ ᱞᱤᱯᱷᱞᱮᱴ ᱠᱚᱦᱚᱸ ᱞᱮ ᱤᱫᱤ ᱛᱟᱨᱟ ᱞᱟᱜᱼᱟ᱾ ᱛᱟᱨᱟᱥᱤᱧ ᱥᱚᱢᱚᱭ ᱨᱮ ᱯᱤᱸᱰᱟᱹ ᱠᱚᱨᱮ ᱠᱚ ᱫᱩᱲᱩᱵ ᱟᱠᱟᱱᱟ᱾ ᱢᱤᱫᱴᱤᱡ ᱡᱟᱭᱜᱟ ᱨᱮᱫᱚ ᱠᱚᱲᱟ ᱠᱩᱲᱤ ᱢᱮᱥᱟ ᱠᱟᱛᱮᱫ 15 ᱡᱚᱱ ᱜᱟᱱ ᱠᱚ ᱫᱩᱲᱩᱵ ᱟᱠᱟᱱᱟ ᱠᱩᱞᱦᱤ ᱨᱮᱜᱮ᱾ ᱟᱨ ᱢᱤᱫᱴᱤᱡ ᱡᱟᱭᱜᱟ ᱨᱮᱫᱚ ᱵᱟᱨ ᱦᱚᱲ, ᱟᱨ ᱢᱤᱫᱴᱤᱡ ᱡᱟᱭᱜᱟ ᱨᱮᱫᱚ ᱪᱟᱪᱲᱟ ᱨᱮ ᱢᱚᱬᱮ ᱦᱚᱲ ᱜᱟᱱ᱾ ᱟᱫᱚ ᱟᱯᱟᱱ ᱟᱹᱯᱤᱱ ᱜᱮ ᱯᱮ ᱯᱮ ᱡᱟᱭᱜᱟ ᱨᱮ ᱚᱸᱰᱮ ᱜᱟᱞᱚᱪ ᱞᱮ ᱫᱚᱦᱚ ᱠᱮᱜᱼᱟ᱾ ᱟᱨ ᱱᱚᱣᱟ ᱞᱤᱯᱷᱞᱮᱴ ᱠᱚᱞᱮ ᱮᱢᱟᱫ ᱠᱚᱣᱟ ᱥᱮᱸᱜᱮᱞ ᱨᱮᱭᱟᱜ, ᱞᱮ ᱢᱮᱛᱟ ᱠᱚ ᱠᱟᱱᱟ ᱡᱮ ᱟᱞᱮ ᱥᱮᱸᱜᱮᱞ ᱯᱟᱥᱴᱟ ᱥᱮᱫ ᱠᱷᱚᱱ ᱟᱯᱮ ᱴᱷᱮᱱ ᱠᱷᱚᱱ ᱟᱹᱰᱤ ᱢᱟᱨᱟᱝ ᱠᱟᱛᱷᱟ ᱟᱞᱮ ᱞᱮ ᱞᱟᱹᱞᱟᱹᱭ ᱞᱮ ᱦᱮᱡ ᱟᱠᱟᱱᱟ ᱡᱮ ᱱᱚᱜᱼᱚᱭ 2025 ᱫᱚ ᱦᱚᱲ ᱞᱮᱠᱷᱟ ᱥᱮᱱᱥᱟᱥ ᱡᱚᱱᱚᱜᱚᱬᱚ ᱦᱩᱭᱩᱜᱼᱟ᱾ ᱟᱫᱚ ᱦᱤᱱᱫᱩ, ᱢᱩᱥᱚᱞᱢᱟᱱ, ᱠᱷᱨᱤᱥᱴᱤᱭᱟᱱ, ᱵᱳᱫᱷᱚ, ᱡᱚᱭᱱᱚ, ᱥᱤᱠᱷ ᱱᱩᱠᱩᱣᱟᱜ ᱫᱷᱚᱨᱚᱢ ᱨᱮᱭᱟᱜ ᱠᱳᱰ ᱫᱚ ᱢᱮᱱᱟᱜᱼᱟ, ᱟᱠᱚᱣᱟᱜ ᱫᱚ ᱡᱚᱱᱚᱜᱚᱬᱚᱱᱟ ᱨᱮ ᱴᱷᱟᱹᱣᱠᱟᱹ ᱠᱚᱞᱚᱢ ᱠᱳᱰ ᱨᱮ ᱟᱠᱚ ᱠᱚ ᱚᱞ ᱫᱟᱲᱮᱭᱟᱜᱼᱟ᱾ ᱟᱨ ᱟᱵᱚᱣᱟᱜ ᱫᱚ ᱠᱚᱞᱚᱢ ᱛᱟᱵᱚᱱ ᱵᱟᱹᱱᱩᱜᱼᱟ ᱠᱳᱰ, ᱡᱟᱦᱟᱸ ᱪᱮ ᱥᱟᱨᱱᱟ ᱧᱩᱛᱩᱢ ᱛᱮ᱾ ᱤᱱᱟᱹᱠᱷᱟᱱ ᱦᱤᱱᱫᱩ ᱪᱮ ᱢᱩᱥᱚᱞᱢᱟᱱ, ᱠᱷᱨᱤᱥᱴᱤᱭᱟᱱ ᱡᱟᱦᱟᱸ ᱨᱮᱜᱮ ᱱᱟᱜ ᱠᱚ ᱴᱷᱮᱞᱟᱣ ᱠᱷᱟᱹᱲ ᱠᱟᱵᱚᱱᱟ, ᱡᱩᱫᱤ ᱚᱱᱱᱟᱱᱱᱚ ᱚᱫᱚᱨ ᱨᱮᱭᱟᱜ ᱡᱟᱭᱜᱟ ᱴᱷᱟᱶ ᱵᱟᱭ ᱛᱟᱦᱮᱱᱟ᱾ ᱟᱫᱚ ᱱᱚᱣᱟ ᱡᱮᱢᱚᱱ ᱟᱵᱚ ᱪᱤᱨᱜᱟᱹᱞ ᱪᱮᱸᱜᱷᱟ ᱨᱮ ᱛᱟᱦᱮᱱ ᱢᱟ, ᱟᱵᱚ ᱡᱮᱢᱛᱤ ᱚᱱᱟ ᱚᱱᱱᱟᱱᱱᱚ ᱚᱫᱚᱨ ᱠᱚᱞᱚᱢ ᱨᱮᱫᱚ ᱥᱟᱨᱱᱟ ᱢᱮᱱᱛᱮ ᱵᱚᱱ ᱚᱞ ᱢᱟ᱾ ᱟᱨ ᱥᱮᱸᱜᱮᱞ ᱚᱵᱷᱤᱡᱟᱱ ᱯᱟᱥᱴᱟ ᱥᱮᱫ ᱠᱷᱚᱱ ᱫᱚ ᱱᱚᱜᱼᱚᱭ ᱮᱭᱟᱭ ᱜᱚᱴᱮᱡ ᱯᱚᱱᱚᱛ ᱨᱮᱞᱮ ᱠᱟᱹᱢᱤ ᱠᱟᱱᱟ᱾ ᱟᱨ ᱱᱚᱣᱟ ᱠᱟᱹᱢᱤ ᱦᱚᱨᱟ ᱦᱤᱥᱟᱹᱵ ᱛᱮ ᱟᱞᱮ ᱡᱟᱦᱟᱸ ᱞᱮᱠᱟ ᱵᱚᱱ ᱢᱮᱱ ᱠᱮᱜᱼᱟ, ᱢᱟᱨᱟᱝ ᱵᱩᱨᱩ ᱵᱟᱧᱪᱟᱣ ᱠᱟᱹᱢᱤ ᱦᱚᱨᱟ ᱨᱮ ᱟᱞᱮ ᱢᱮᱱᱟᱜ ᱞᱮᱭᱟ, ᱡᱟᱦᱟᱸ ᱪᱮ 5 ᱡᱟᱱᱩᱣᱟᱨᱤ 2023 ᱨᱮ ᱦᱮᱢᱚᱱᱛᱚ ᱥᱚᱨᱮᱱ ᱡᱚᱭᱱᱚ ᱴᱷᱮᱱᱮ ᱟᱹᱠᱷᱨᱤᱧ ᱠᱮᱫᱮᱭᱟ᱾ ᱟᱨ ᱡᱷᱟᱲᱠᱷᱚᱸᱰ ᱯᱚᱱᱚᱛ ᱨᱮ ᱥᱟᱱᱛᱟᱲᱤ ᱨᱟᱡᱽ ᱵᱷᱟᱥᱟ ᱦᱩᱭᱩᱜ ᱢᱟ, ᱟᱨ ᱟᱥᱟᱢ, ᱳᱰᱤᱥᱟ, ᱵᱤᱦᱟᱨ, ᱵᱮᱝᱜᱚᱞ, ᱳᱰᱤᱥᱟ ᱨᱮ ᱫᱤᱛᱤᱭᱚ ᱨᱟᱡᱽ ᱵᱷᱟᱥᱟ ᱥᱟᱱᱛᱟᱲᱤ ᱦᱩᱭᱩᱜ ᱢᱟ᱾ ᱟᱨ ᱱᱤᱛᱚᱜ ᱡᱩᱜᱽ ᱨᱮ ᱟᱹᱫᱤᱵᱟᱹᱥᱤ ᱥᱟᱱᱛᱟᱲ ᱛᱟᱞᱟ ᱨᱮᱜᱮ ᱵᱤᱠᱟᱥ ᱠᱷᱟᱫᱟᱱ ᱛᱮ ᱵᱟᱡᱟᱨ ᱥᱮ ᱦᱤᱥᱟᱹᱵ ᱠᱚ ᱞᱟᱜᱟᱭ᱾ ᱞᱟᱜᱟᱭᱮᱫ ᱵᱚᱱᱟ, ᱵᱮᱝᱜᱚᱞ ᱯᱚᱱᱚᱛ ᱪᱮ ᱟᱵᱚ ᱳᱰᱤᱥᱟ ᱨᱮᱦᱚᱸ ᱱᱚᱣᱟ ᱥᱩᱨ ᱨᱮ ᱵᱚ ᱧᱮᱞᱮᱫ ᱜᱮᱭᱟ, ᱦᱟᱥᱟ ᱠᱚ ᱨᱮᱡᱮᱫ ᱵᱚᱱᱟ᱾ ᱟᱨ ᱱᱤᱛᱚᱜ ᱱᱚᱜᱼᱚᱭ ᱠᱩᱬᱵᱤ ᱠᱚ ᱟᱹᱫᱤᱵᱟᱹᱥᱤ ᱵᱚᱞᱚᱱ ᱵᱟᱠᱷᱨᱟ ᱮᱠᱫᱚᱢ ᱟᱠᱚ ᱫᱚᱠᱚ ᱥᱟᱶᱛᱟ ᱨᱮᱠᱚ ᱡᱩᱢᱤᱫ ᱮᱱᱟ᱾ ᱟᱨ ᱱᱤᱛᱚᱜ ᱫᱚ ᱪᱮᱫ ᱞᱮᱠᱟ ᱱᱟᱦᱟᱜ ᱴᱟᱴᱠᱟ ᱢᱟᱴᱠᱟ ᱠᱚ ᱟᱹᱫᱤᱵᱟᱹᱥᱤ ᱞᱮᱱᱠᱷᱟᱱ ᱟᱵᱚᱣᱟᱜ ᱡᱚᱛᱚ ᱞᱮᱠᱟᱱ ᱡᱩᱲᱩ ᱠᱚ ᱦᱟᱛᱟᱣ ᱪᱟᱵᱟᱭᱟ᱾ ᱢᱮᱱᱠᱷᱟᱱ ᱱᱚᱣᱟ ᱡᱤᱱᱤᱥ ᱠᱚ ᱟᱹᱛᱩ ᱫᱤᱥᱚᱢ ᱨᱮ ᱢᱟᱹᱡᱷᱤ ᱱᱟᱭᱠᱮ ᱯᱟᱨᱜᱟᱱᱟ ᱥᱮᱫᱟᱭ ᱠᱷᱚᱱ ᱢᱮᱱᱟᱜ ᱵᱚᱱᱟ 5 ᱞᱟᱠᱷ ᱜᱟᱱ, ᱢᱮᱱᱠᱷᱟᱱ ᱱᱩᱠᱩ ᱪᱮᱫᱟᱜ ᱡᱟᱹᱯᱤᱫ ᱨᱮ ᱢᱮᱱᱟᱜ ᱟᱠᱟᱫ ᱵᱚᱱᱟ? ᱢᱮᱱᱠᱷᱟᱱ ᱱᱩᱠᱩ ᱟᱹᱭᱩᱨᱤᱭᱟᱹ ᱛᱩᱞᱩᱡ ᱛᱮ ᱟᱵᱚ ᱜᱩᱡᱩᱜ ᱛᱮᱜᱮ ᱦᱩᱭ ᱟᱵᱚᱱ ᱠᱟᱱᱟ᱾ ᱤᱱᱟᱹᱠᱷᱟᱱ ᱟᱵᱚ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱥᱩᱫᱷᱟᱹᱨ ᱛᱮ ᱦᱩᱭᱩᱜᱼᱟ᱾ ᱟᱫᱚ ᱚᱱᱟ ᱠᱷᱟᱹᱛᱤᱨ ᱥᱮᱸᱜᱮᱞ ᱚᱵᱷᱤᱡᱟᱱ ᱫᱚ ᱦᱟᱥᱟ ᱵᱟᱧᱪᱟᱣ, ᱵᱷᱟᱥᱟ ᱵᱟᱧᱪᱟᱣ, ᱡᱟᱹᱛᱤ ᱵᱟᱧᱪᱟᱣ, ᱥᱟᱨᱱᱟ ᱫᱷᱚᱨᱚᱢ ᱠᱳᱰ ᱵᱟᱧᱪᱟᱣ, ᱢᱟᱨᱟᱝ ᱵᱩᱨᱩ ᱵᱟᱧᱪᱟᱣ, ᱱᱚᱣᱟ ᱡᱤᱱᱤᱥ ᱠᱚ ᱵᱟᱧᱪᱟᱣ ᱠᱟᱹᱢᱤ ᱦᱚᱨᱟ ᱨᱮ ᱟᱡ ᱮ ᱪᱷᱩᱴᱟᱹᱣ ᱟᱠᱟᱱᱟ᱾ ᱟᱨ ᱱᱚᱣᱟ ᱥᱚᱝᱜᱚᱴᱷᱚᱱ ᱵᱷᱤᱛᱨᱤ ᱨᱮ ᱟᱹᱭᱩᱨᱤᱭᱟᱹ ᱦᱩᱭᱩᱜ ᱠᱟᱱᱟ ᱥᱟᱞᱠᱷᱟᱱ ᱢᱩᱨᱢᱩ᱾ ᱟᱫᱚ ᱱᱩᱭ ᱠᱟᱹᱢᱤ ᱛᱩᱞᱩᱡ ᱛᱮ ᱟᱞᱮ ᱟᱹᱛᱩ ᱟᱹᱛᱩ ᱞᱮ ᱫᱟᱬᱟᱱ ᱠᱟᱱᱟ ᱟᱨ ᱦᱚᱲ ᱞᱮ ᱪᱮᱸᱜᱷᱟ ᱪᱤᱨᱜᱟᱹᱞᱮᱫ ᱠᱚᱣᱟ᱾ ᱟᱫᱚ ᱱᱚᱣᱟ ᱡᱤᱱᱤᱥ ᱠᱚ ᱠᱟᱹᱢᱤ ᱡᱚᱠᱷᱚᱱ ᱥᱮᱸᱜᱮᱞ ᱚᱵᱷᱤᱡᱟᱱ ᱜᱮᱞᱮ ᱠᱟᱹᱢᱤ ᱠᱟᱱᱟ, ᱟᱹᱛᱩ ᱫᱤᱥᱚᱢ ᱨᱤᱱ ᱦᱚᱲ ᱫᱚ ᱡᱟᱹᱯᱤᱫ ᱜᱮ᱾ ᱟᱫᱚ ᱟᱹᱛᱩ ᱫᱤᱥᱚᱢ ᱨᱤᱱ ᱟᱹᱭᱩᱨᱤᱭᱟᱹ ᱠᱚᱢᱟ ᱡᱟᱦᱟᱸ ᱢᱟᱹᱡᱷᱤ ᱯᱟᱨᱜᱟᱱᱟ ᱧᱩᱛᱩᱢ ᱛᱮ ᱢᱮᱱᱟᱜ ᱠᱚᱣᱟ, ᱩᱱᱠᱩ ᱫᱚᱠᱚ ᱡᱟᱹᱯᱤᱫ ᱟᱠᱟᱜᱼᱟ᱾ ᱤᱱᱟᱹᱠᱷᱟᱱ ᱡᱟᱹᱯᱤᱫ ᱟᱠᱟᱫ ᱦᱚᱲ ᱫᱚ ᱠᱩᱢᱵᱽᱲᱩ ᱵᱚᱞᱚ ᱠᱟᱛᱮ ᱟᱢᱟᱜ ᱡᱚᱛᱚᱣᱟᱜ ᱡᱤᱱᱤᱥ ᱜᱮ ᱤᱫᱤ ᱜᱮᱭᱟᱭ᱾ ᱱᱤᱛᱚᱜ ᱮᱴᱟᱜ ᱡᱟᱹᱛᱤ ᱠᱚ, ᱢᱟᱱᱮ ᱠᱩᱬᱵᱤ ᱠᱚ ᱟᱹᱫᱤᱵᱟᱹᱥᱤ ᱨᱮ ᱡᱚᱠᱷᱚᱱ ᱵᱚᱞᱚᱜ ᱨᱮᱭᱟᱜ, ᱩᱱᱠᱩ ᱫᱚ ᱞᱚᱠᱠᱷᱚ ᱠᱚ ᱧᱮᱞ ᱟᱠᱟᱫ ᱟᱹᱫᱤᱵᱟᱹᱥᱤ ᱮᱠᱫᱚᱢ ᱡᱚᱛᱚ ᱵᱚ ᱨᱮᱡ ᱠᱚᱣᱟ᱾ ᱟᱫᱚ ᱱᱤᱛᱚᱜ ᱡᱟᱦᱟᱸ ᱞᱮᱠᱟ ᱵᱚ ᱢᱮᱱ ᱠᱮᱭᱟ, ᱯᱨᱚᱛᱮᱠ ᱟᱹᱛᱩ ᱨᱮ ᱢᱟᱹᱡᱷᱤ ᱠᱚ, ᱱᱟᱭᱠᱮ ᱠᱚ, ᱯᱟᱨᱜᱟᱱᱟ ᱠᱚ, ᱪᱤᱞᱤ ᱠᱚ ᱢᱮᱱᱟᱜ ᱠᱚᱣᱟ, ᱢᱤᱢᱤᱫᱴᱤᱝ ᱟᱹᱛᱩ ᱨᱮ ᱢᱤᱫᱴᱤᱡ ᱪᱮ ᱵᱟᱨᱭᱟ ᱪᱮ ᱯᱮᱭᱟ ᱫᱷᱟᱹᱨᱤᱡ ᱢᱮᱱᱟᱜ ᱠᱚᱣᱟ᱾ ᱫᱤᱥᱚᱢ ᱨᱮ ᱢᱮᱱ ᱞᱮᱠᱷᱟᱱ ᱫᱚ 5 ᱞᱟᱠᱷ ᱜᱟᱱ ᱢᱟᱹᱡᱷᱤ ᱠᱚ, ᱱᱟᱭᱠᱮ ᱠᱚ, ᱩᱱᱟᱹᱜ ᱜᱟᱱ ᱢᱮᱱᱟᱜ ᱠᱚ ᱛᱩᱞᱩᱡ ᱨᱮᱦᱚᱸ ᱡᱩᱫᱤ ᱟᱠᱚ ᱠᱚ ᱡᱩᱢᱤᱫ ᱞᱮᱱᱠᱷᱟᱱ ᱥᱚᱨᱠᱟᱨ ᱢᱟ ᱢᱤᱫ ᱫᱤᱱ ᱛᱮᱜᱮ ᱠᱚ ᱞᱟᱹᱸᱫᱩᱲ ᱫᱟᱲᱮᱭᱟᱭᱟ, ᱟᱨ ᱵᱟᱠᱷᱟᱱ ᱢᱤᱫ ᱫᱤᱱ ᱛᱮᱜᱮ ᱚᱱᱟ ᱨᱮᱭᱟᱜ ᱚᱫᱷᱤᱠᱟᱨ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱚ ᱧᱟᱢ ᱫᱟᱲᱮᱭᱟᱜᱼᱟ᱾ ᱢᱮᱱᱠᱷᱟᱱ ᱡᱩᱢᱤᱫ ᱵᱟᱹᱱᱩᱜᱼᱟ᱾ ᱱᱚᱣᱟ ᱥᱟᱶᱛᱟ ᱫᱚ ᱢᱮᱱᱠᱷᱟᱱ ᱫᱚ ᱱᱚᱣᱟ ᱯᱟᱨᱟᱞᱤᱥᱤᱥ ᱵᱮᱢᱟᱨ ᱞᱮᱠᱟᱭ ᱩᱯᱚᱰᱟ ᱪᱟᱵᱟ ᱟᱠᱟᱱᱟ᱾ ᱟᱫᱚ ᱱᱩᱭ ᱫᱚ ᱥᱩᱫᱷᱟᱹᱨ ᱫᱚᱨᱠᱟᱨᱟ᱾ ᱟᱫᱚ ᱥᱩᱫᱷᱟᱹᱨ ᱞᱮᱠᱷᱟᱱ ᱫᱚ ᱥᱮᱸᱜᱮᱞ ᱚᱵᱷᱤᱡᱟᱱ ᱚᱱᱟ ᱠᱷᱟᱹᱛᱤᱨ ᱨᱟᱡᱽ ᱥᱩᱫᱷᱟᱹᱨ ᱨᱮᱭᱟᱜ ᱦᱚᱨᱮ ᱵᱮᱱᱟᱣ ᱠᱮᱜᱼᱟ᱾ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱦᱟᱺᱰᱤ ᱵᱚᱱ ᱞᱟᱦᱟᱭᱟ ᱟᱨ ᱥᱟᱶᱛᱟ ᱥᱚᱢᱟᱡᱽ ᱵᱚᱱ ᱞᱟᱦᱟᱭᱟ᱾ ᱟᱫᱚ ᱚᱱᱟ ᱠᱷᱟᱹᱛᱤᱨ ᱡᱟᱦᱟᱸ ᱵᱟᱹᱲᱤᱡ ᱯᱚᱨᱚᱢᱯᱚᱨᱟ ᱧᱩᱛᱩᱢ ᱛᱮ ᱥᱮᱫᱟᱭ, ᱥᱮᱫᱟᱭ, ᱥᱮᱫᱟᱭ ᱠᱷᱚᱱ ᱱᱤᱛᱚᱜ ᱫᱷᱟᱹᱨᱤᱡ ᱛᱮ ᱟᱵᱚ ᱵᱚ ᱥᱟᱵ ᱫᱚᱦᱚ ᱟᱠᱟᱫᱼᱟ, ᱱᱚᱣᱟ ᱛᱮ ᱟᱵᱚ ᱵᱚ ᱜᱩᱡᱩᱜ ᱠᱟᱱ ᱨᱮᱦᱚᱸ ᱱᱤᱛᱚᱜ ᱟᱵᱚ ᱚᱱᱟ ᱥᱩᱫᱷᱟᱹᱨ ᱵᱟᱵᱚ ᱫᱟᱲᱮᱭᱟᱜ ᱠᱟᱱᱟ᱾ ᱟᱫᱚ ᱟᱵᱚ ᱥᱚᱢᱟᱡᱽ ᱛᱟᱞᱟᱨᱮ ᱡᱟᱦᱟᱸ ᱥᱚᱢᱟᱡᱽ ᱨᱮᱭᱟᱜ ᱵᱟᱹᱲᱤᱡᱟᱜ ᱡᱤᱱᱤᱥ ᱥᱮ ᱥᱚᱝᱵᱤᱫᱷᱟᱱ ᱨᱮᱭᱟᱜ ᱵᱟᱹᱲᱤᱡᱟᱜ ᱡᱤᱱᱤᱥ ᱥᱮᱸᱜᱮᱞ ᱚᱵᱷᱤᱡᱟᱱ ᱫᱚ ᱟᱞᱮ ᱞᱮ ᱴᱷᱟᱹᱣᱠᱟᱹ ᱠᱟᱛᱮ ᱟᱨ ᱫᱤᱥᱚᱢ ᱫᱩᱱᱤᱭᱟᱹ ᱨᱮ ᱟᱞᱮ ᱞᱮ ᱞᱟᱹᱭ ᱵᱩᱴᱟᱹ ᱠᱮᱜᱼᱟ᱾ ᱡᱮᱢᱛᱤ ᱮᱴᱟᱜ ᱥᱚᱢᱟᱡᱽ ᱠᱚᱫᱚ ᱱᱚᱜᱼᱚᱭ ᱦᱤᱱᱫᱩ ᱥᱚᱢᱟᱡᱽ ᱨᱮ ᱥᱚᱛᱤᱫᱟᱦᱚ ᱯᱨᱚᱛᱷᱟ, ᱚᱱᱟ ᱦᱚᱸᱠᱚ ᱥᱩᱫᱷᱟᱹᱨ ᱠᱮᱜᱼᱟ᱾ ᱢᱩᱥᱚᱞᱢᱟᱱ ᱫᱷᱚᱨᱚᱢ ᱨᱮ ᱩᱱᱠᱩᱣᱟᱜ ᱦᱚᱸ ᱛᱟᱞᱟᱠ, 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 ᱯᱮ ᱛᱟᱞᱟᱠ ᱢᱮᱱ ᱠᱟᱛᱮ ᱡᱟᱦᱟᱸ ᱟᱠᱚ ᱡᱟᱶᱟᱭ ᱠᱷᱚᱱ ᱵᱟᱹᱦᱩᱭ ᱪᱷᱩᱰᱟᱹᱨᱚᱜ ᱠᱟᱱ ᱛᱟᱦᱮᱸᱫ, ᱱᱚᱣᱟ ᱦᱚᱸ ᱦᱟᱭ ᱠᱳᱨᱴ, ᱥᱩᱯᱨᱤᱢ ᱠᱳᱨᱴ ᱠᱟᱛᱮ ᱠᱚ ᱡᱤᱛᱠᱟᱹᱨ ᱠᱮᱜᱼᱟ᱾ ᱟᱹᱫᱤᱵᱟᱹᱥᱤ ᱪᱮ ᱥᱟᱱᱛᱟᱲ ᱥᱚᱢᱟᱡᱽ ᱨᱮ ᱟᱫᱚ ᱱᱚᱣᱟ ᱡᱤᱱᱤᱥ ᱠᱚ ᱡᱟᱦᱟᱸ ᱞᱮᱠᱟ ᱵᱚ ᱢᱮᱱ ᱠᱮᱜᱼᱟ, ᱵᱟᱹᱲᱤᱡᱟᱜ ᱯᱚᱨᱚᱢᱯᱚᱨᱟ, ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱵᱷᱳᱴ ᱠᱤᱨᱤᱧ ᱟᱹᱠᱷᱨᱤᱧ ᱢᱚᱦᱤᱞᱟ ᱵᱤᱨᱳᱫᱷᱤ ᱢᱟᱱᱚᱥᱤᱠᱚᱛᱟ᱾ ᱱᱚᱣᱟ ᱡᱤᱱᱤᱥ ᱫᱚ ᱧᱮᱞ ᱵᱩᱴᱟᱹ ᱠᱟᱛᱮ ᱱᱚᱣᱟ ᱥᱚᱢᱟᱡᱽ ᱥᱟᱶᱛᱟ ᱛᱟᱞᱟᱨᱮ ᱟᱞᱮ ᱞᱮ ᱢᱮᱱ ᱠᱮᱜᱼᱟ, ᱵᱟᱝᱟ, ᱱᱚᱣᱟ ᱚᱪᱚᱜ ᱛᱮᱜᱮ ᱦᱩᱭᱩᱜᱼᱟ᱾ ᱟᱨ ᱱᱚᱣᱟ ᱚᱪᱚᱜ ᱞᱮᱠᱷᱟᱱ ᱜᱮ ᱟᱵᱚᱣᱟᱜ ᱥᱟᱶᱛᱟ ᱫᱚ ᱠᱮᱴᱮᱡ ᱥᱟᱺᱦᱤᱡ ᱛᱮ ᱪᱟᱞᱟᱜ ᱜᱮᱭᱟ᱾ ᱟᱫᱚ ᱚᱱᱟ ᱠᱷᱟᱹᱛᱤᱨ ᱱᱤᱛᱚᱜ ᱡᱟᱦᱟᱸ ᱞᱮᱠᱟ ᱵᱚ ᱢᱮᱱ ᱠᱮᱜᱼᱟ, ᱡᱚᱛᱚ ᱠᱷᱚᱱ ᱟᱹᱛᱩ ᱫᱤᱥᱚᱢ ᱫᱚ ᱦᱟᱺᱰᱤ ᱨᱮ ᱰᱩᱵᱟᱹᱣ ᱟᱠᱟᱱᱟ ᱟᱨ ᱢᱟᱹᱡᱷᱤ ᱨᱮ ᱰᱩᱵᱟᱹᱣ ᱟᱠᱟᱱᱟ᱾ ᱢᱟᱹᱡᱷᱤ ᱵᱚᱱ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱟᱶᱛᱟ ᱵᱚᱱ ᱞᱟᱦᱟᱭᱟ᱾ ᱟᱫᱚ ᱱᱚᱣᱟ ᱠᱚ ᱥᱩᱫᱷᱟᱹᱨ ᱵᱟᱠᱷᱨᱟ ᱜᱮ ᱱᱤᱛᱚᱜ ᱪᱷᱩᱛ ᱪᱷᱟᱹᱴᱭᱟᱹᱨ, ᱵᱷᱟᱸᱰᱟᱱ ᱵᱟᱯᱞᱟ, ᱯᱟᱨᱟᱵᱽ ᱯᱩᱱᱟᱹᱭ, ᱵᱚᱸᱜᱟ ᱵᱩᱨᱩ, ᱥᱟᱶᱛᱟ ᱟᱨ ᱫᱷᱚᱨᱚᱢ ᱠᱟᱹᱢᱤ ᱨᱮ ᱦᱟᱺᱰᱤ ᱵᱚᱫᱚᱞ ᱛᱮ ᱵᱮᱨᱮᱞ ᱫᱟᱜ ᱛᱮ ᱟᱵᱚ ᱥᱚᱢᱟᱡᱽ ᱟᱨ ᱫᱷᱚᱨᱚᱢ ᱠᱟᱹᱢᱤ ᱵᱚ ᱮᱦᱚᱵ ᱩᱛᱟᱹᱨ ᱠᱮᱜᱼᱟ᱾ ᱟᱨ ᱠᱚᱢ ᱠᱷᱚᱨᱪᱟ ᱛᱮ ᱟᱨ ᱟᱹᱰᱤ ᱱᱟᱯᱟᱭ ᱛᱮ᱾ ᱦᱚᱲ ᱦᱚᱸ ᱵᱟᱠᱚ ᱵᱩᱞ ᱛᱚᱦᱮᱞᱚᱜ ᱠᱟᱱᱟ, ᱥᱟᱶᱛᱟ ᱨᱮᱱ ᱦᱚᱲ ᱦᱚᱸ ᱵᱟᱝ, ᱱᱟᱭᱠᱮ ᱦᱚᱸ ᱵᱟᱝᱟ, ᱵᱚᱸᱜᱟ ᱵᱩᱨᱩ ᱦᱚᱸ ᱵᱟᱠᱚ ᱵᱩᱞᱚᱜ ᱠᱟᱱᱟ᱾ ᱟᱫᱚ ᱱᱚᱣᱟ ᱡᱚᱠᱷᱚᱱ ᱟᱞᱮ ᱠᱟᱹᱢᱤ ᱦᱚᱨᱟ ᱞᱮ ᱮᱦᱚᱵ ᱠᱮᱜᱼᱟ, ᱥᱟᱶᱛᱟ ᱨᱮᱱ ᱦᱚᱲ ᱠᱚ ᱵᱟᱰᱟᱭ ᱠᱮᱫ ᱠᱷᱟᱱ ᱟᱞᱮᱭᱟᱜ, ᱢᱟᱱᱮ, ᱟᱞᱮᱭᱟᱜ ᱦᱚᱨ ᱛᱮᱠᱚ ᱦᱤᱡᱩᱜ ᱠᱟᱱᱟ᱾ ᱟᱨ ᱱᱚᱣᱟ ᱠᱟᱹᱢᱤ ᱦᱚᱨᱟ ᱫᱚ ᱱᱤᱛᱚᱜ ᱫᱚ ᱫᱤᱥᱚᱢ ᱫᱩᱱᱤᱭᱟᱹ ᱨᱮ ᱮᱠᱫᱚᱢ ᱯᱩᱨᱟᱹᱯᱩᱨᱤ ᱪᱟᱹᱞᱩᱜ ᱠᱟᱱᱟ, ᱱᱤᱛᱚᱜ ᱫᱚ ᱵᱟᱭ ᱟᱠᱚᱴᱚᱜᱼᱟ᱾ ᱟᱨ ᱡᱟᱦᱟᱸ ᱛᱤᱱᱟᱹᱜ ᱱᱚᱣᱟ ᱠᱟᱹᱢᱤ ᱦᱚᱨᱟ ᱥᱮᱸᱜᱮᱞ ᱵᱤᱨᱳᱫᱷ ᱨᱮ ᱠᱟᱹᱢᱤ ᱦᱚᱨᱟ ᱨᱮᱠᱚ ᱡᱟᱸᱜᱮ ᱫᱟᱨᱟᱢ ᱞᱟᱜᱼᱟ, ᱢᱤᱫᱴᱤᱡ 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 ᱠᱷᱚᱱ ᱡᱚᱛᱚ ᱞᱮ ᱯᱟᱹᱰᱩ ᱯᱩᱴᱩ ᱪᱟᱵᱟ ᱠᱮᱫ ᱠᱚᱣᱟ᱾ ᱮᱠᱫᱚᱢ ᱱᱩᱠᱩ ᱮᱠᱫᱚᱢ ᱦᱟᱱᱮ ᱵᱚ ᱢᱮᱱ ᱠᱮᱜᱼᱟ, ᱦᱟᱭ ᱠᱳᱨᱴ, ᱥᱩᱯᱨᱤᱢ ᱠᱳᱨᱴ ᱫᱷᱟᱹᱨᱤᱡ ᱱᱩᱠᱩ ᱯᱟᱹᱰᱩ ᱯᱩᱴᱩᱨᱚᱜ ᱵᱟᱠᱷᱨᱟ ᱫᱚ ᱟᱞᱮ ᱦᱚᱨ ᱞᱮ ᱵᱮᱱᱟᱣ ᱠᱮᱜᱼᱟ, ᱞᱮ ᱯᱟᱹᱰᱩ ᱯᱩᱴᱩᱨᱮᱫ ᱠᱚᱜᱮᱭᱟ᱾ ᱡᱟᱦᱟᱸ ᱪᱮ ᱚᱱᱟ ᱵᱷᱤᱛᱨᱤ ᱨᱮ ᱟᱠᱚ ᱦᱚᱸᱠᱚ ᱴᱷᱤᱠᱟᱹ ᱜᱮᱭᱟ ᱥᱮᱸᱜᱮᱞ ᱚᱵᱷᱤᱡᱟᱱ ᱫᱚ ᱵᱮᱥᱮ ᱠᱟᱹᱢᱤ ᱠᱟᱱᱟ᱾ ᱟᱹᱰᱤ ᱜᱟᱱ ᱥᱚᱝᱜᱚᱴᱷᱚᱱ ᱢᱮᱱᱟᱜ ᱨᱮᱦᱚᱸ, ᱢᱮᱱᱠᱷᱟᱱ ᱠᱚ ᱢᱮᱱᱟ, ᱟᱹᱰᱤ ᱜᱟᱱ ᱥᱚᱝᱜᱚᱴᱷᱚᱱ ᱵᱷᱤᱛᱨᱤ ᱠᱷᱚᱱ ᱟᱞᱮ ᱤᱭᱩᱴᱩᱵᱽ ᱨᱮᱞᱮ ᱧᱮᱞᱮᱜᱼᱟ, ᱱᱩᱠᱩ ᱱᱟᱦᱟᱜ ᱟᱥᱮᱠᱟ, ᱢᱟᱹᱡᱷᱤ ᱯᱟᱨᱜᱟᱱᱟ ᱢᱚᱦᱚᱞ ᱟᱨ ᱯᱮᱥᱟ ᱠᱚ ᱮᱢᱟᱱ ᱛᱮᱢᱟᱱ, ᱱᱩᱠᱩ ᱠᱚ ᱨᱮᱭᱟᱜ ᱠᱟᱛᱷᱟ ᱫᱚᱠᱚ ᱢᱮᱱ ᱠᱮᱜᱼᱟ, ᱱᱩᱠᱩ ᱥᱚᱝᱜᱚᱴᱷᱚᱱ ᱠᱚ ᱵᱮᱨᱮᱫ ᱟᱠᱟᱫ ᱨᱮ ᱱᱩᱠᱩᱣᱟᱜ ᱫᱚ ᱪᱮᱫ ᱠᱟᱹᱢᱤ ᱦᱚᱨᱟ ᱜᱮ ᱵᱟᱹᱱᱩᱜᱼᱟ, ᱱᱩᱠᱩ ᱫᱚᱠᱚ ᱵᱮᱠᱟᱨ ᱜᱮᱭᱟ᱾ ᱟᱨ ᱥᱮᱸᱜᱮᱞ ᱚᱵᱷᱤᱡᱟᱱ ᱡᱟᱦᱟᱸᱭ ᱠᱟᱹᱢᱤ ᱠᱟᱱᱟ, ᱚᱱᱟ ᱟᱞᱮ ᱢᱳᱵᱟᱭᱤᱞ ᱨᱮᱞᱮ ᱧᱮᱞᱮᱜᱼᱟ᱾ ᱟᱨ ᱱᱚᱜᱼᱚ ᱱᱚᱝᱠᱟᱱᱟᱜ ᱟᱯᱮ ᱯᱮ ᱠᱟᱹᱢᱤ ᱠᱟᱱᱟ, ᱱᱚᱣᱟ ᱫᱚ ᱵᱮᱥ ᱠᱟᱛᱷᱟ ᱠᱟᱱ ᱜᱮᱭᱟ᱾ ᱟᱨ ᱱᱚᱣᱟ ᱠᱟᱱᱟᱜ ᱪᱤᱨᱜᱟᱹᱞ ᱪᱮᱸᱜᱷᱟ ᱟᱞᱮ ᱟᱹᱛᱩ ᱨᱮ ᱟᱹᱰᱤ ᱡᱟᱹᱨᱩᱲ ᱦᱩᱭᱩᱜ ᱫᱚᱨᱠᱟᱨᱟ᱾ ᱟᱨ ᱱᱚᱣᱟ ᱟᱵᱚ ᱵᱚ ᱜᱟᱯᱟᱞ ᱢᱟᱨᱟᱣᱟ ᱠᱚ ᱢᱮᱱᱮᱜᱼᱟ, ᱟᱞᱮ ᱞᱮ ᱢᱮᱱᱟ, ᱴᱷᱤᱠ ᱜᱮᱭᱟ, ᱟᱯᱮ ᱢᱟ ᱡᱩᱫᱤ ᱚᱯᱥᱚᱨ ᱯᱮ ᱮᱢᱟ ᱞᱮᱭᱟ, ᱟᱞᱮ ᱞᱮ ᱵᱤᱪᱟᱹᱨ ᱠᱟᱛᱮ ᱱᱚᱰᱮ ᱵᱚ ᱥᱩᱫᱷᱟᱹᱨ ᱫᱟᱲᱮᱭᱟᱜᱼᱟ᱾ ᱟᱫᱚ ᱩᱱᱠᱩ ᱡᱚᱠᱷᱚᱱ ᱱᱚᱣᱟ ᱠᱟᱛᱷᱟ ᱨᱮᱭᱟᱜ ᱟᱠᱚ ᱦᱚᱸ ᱠᱚ ᱵᱩᱡᱷᱟᱹᱣ ᱟᱠᱟᱫᱼᱟ ᱟᱨ ᱵᱚ ᱵᱩᱡᱷᱟᱹᱣ ᱟᱠᱟᱫ ᱠᱚᱣᱟ, ᱟᱫᱚ ᱱᱚᱣᱟ ᱠᱟᱛᱷᱟ ᱠᱟᱹᱢᱤ ᱦᱚᱨᱟ ᱟᱹᱰᱤ ᱵᱷᱟᱹᱜᱤ ᱜᱮ ᱟᱠᱚ ᱦᱚᱸᱠᱚ ᱜᱨᱚᱦᱚᱬ ᱠᱮᱜᱼᱟ᱾ ᱛᱟᱭᱚᱢ ᱫᱟᱨᱟᱢ ᱠᱟᱹᱢᱤ ᱦᱚᱨᱟ ᱚᱱᱟ ᱟᱹᱛᱩ ᱨᱮᱦᱚᱸ ᱵᱚ ᱵᱮᱱᱟᱣ ᱨᱟᱠᱟᱵ ᱫᱟᱲᱮᱭᱟᱜᱼᱟ ᱥᱮᱸᱜᱮᱞ ᱢᱟᱹᱡᱷᱤ ᱥᱮᱸᱜᱮᱞ ᱠᱮᱯᱴᱮᱱ ᱢᱟᱫᱽᱫᱷᱚᱢ ᱛᱮ᱾ ᱟᱫᱚ ᱦᱚᱞᱟᱱᱟᱜ ᱟᱞᱮ ᱯᱮ ᱦᱚᱲᱟᱜ ᱠᱟᱹᱢᱤ ᱦᱚᱨᱟ ᱚᱸᱰᱮ ᱟᱹᱰᱤ ᱵᱷᱟᱹᱜᱤ ᱜᱮᱞᱮ ᱯᱨᱚᱪᱟᱨ ᱠᱮᱜᱼᱟ ᱞᱮ᱾ ᱟᱫᱚ ᱚᱱᱠᱟ ᱜᱮ ᱱᱟᱦᱟᱜ ᱛᱟᱭᱚᱢ ᱫᱟᱨᱟᱢ ᱥᱟᱹᱜᱟᱹᱭ ᱫᱚᱦᱚ ᱠᱟᱛᱮᱫ ᱚᱱᱟ ᱟᱹᱛᱩ ᱨᱮ ᱫᱚᱲᱦᱟ ᱯᱮᱲᱦᱟ ᱱᱟᱦᱟᱜ ᱢᱤᱴᱤᱝ ᱵᱤᱪᱟᱹᱨ ᱱᱟᱦᱟᱜ ᱜᱟᱞᱚᱪ ᱵᱚ ᱫᱚᱦᱚᱭᱮᱫ ᱜᱮᱭᱟ᱾ ᱟᱨ ᱥᱮᱸᱜᱮᱞ ᱠᱮᱯᱴᱮᱱ, ᱥᱮᱸᱜᱮᱞ ᱢᱟᱹᱡᱷᱤ ᱮᱢᱟᱱ ᱛᱮᱢᱟᱱ ᱠᱚᱦᱚᱸ ᱩᱱᱠᱩ ᱦᱚᱸ ᱱᱟᱦᱟᱜ ᱵᱟᱹᱭ ᱵᱟᱹᱭ ᱛᱮᱵᱚ ᱵᱮᱱᱟᱣ ᱨᱟᱠᱟᱵᱮᱫ ᱠᱚᱣᱟ᱾ ᱟᱫᱚ ᱛᱮᱦᱮᱧ ᱪᱮ ᱦᱚᱞᱟᱱᱟᱜ ᱠᱟᱛᱷᱟ ᱜᱟᱯᱟᱞᱢᱟᱨᱟᱣ ᱜᱟᱞᱚᱪ ᱫᱚ ᱱᱚᱰᱮ ᱜᱤᱧ ᱢᱩᱪᱟᱹᱫᱮᱜᱼᱟ᱾ ᱥᱮᱸᱜᱮᱞ ᱯᱟᱥᱴᱟ ᱥᱮᱫ ᱠᱷᱚᱱ ᱢᱟ ᱤᱧ ᱥᱟᱱᱟᱢ ᱠᱚᱜᱮ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱱᱟᱨᱟᱭᱚᱱ ᱠᱤᱥᱠᱩ, ᱟᱹᱰᱤ ᱟᱹᱰᱤ ᱥᱟᱨᱦᱟᱣ ᱟᱨ ᱡᱚᱦᱟᱨ᱾ ᱦᱮᱸ ᱜᱚᱢᱠᱮ, ᱟᱸᱡᱚᱢᱚᱜ ᱠᱟᱱ ᱛᱟᱵᱮᱱᱟ᱾ ᱟᱨ ᱴᱟᱣᱟᱨ ᱯᱟᱞᱮᱱ ᱜᱚᱱᱰᱚᱜᱳᱞᱚᱜ ᱠᱟᱱᱟ, ᱵᱮᱥ ᱫᱚ ᱵᱟᱝ ᱟᱸᱡᱚᱢᱚᱜ ᱠᱟᱱᱟ᱾ ᱦᱮᱞᱳ᱾ ᱦᱚᱸ, ᱱᱤᱛᱚᱜ ᱨᱚᱲ ᱤᱫᱤ ᱵᱮᱱ ᱢᱟ᱾ ᱟᱹᱞᱤᱧ ᱵᱤᱨᱵᱷᱩᱢ ᱡᱮᱞᱟ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱡᱮᱞᱟ ᱯᱨᱮᱥᱤᱰᱮᱱᱴ ᱥᱩᱠᱮᱱ ᱢᱟᱨᱰᱤ ᱞᱤᱧ ᱢᱮᱱᱮᱫ ᱠᱟᱱᱟ᱾ ᱛᱚ ᱛᱮᱦᱮᱧ ᱟᱞᱮ ᱵᱤᱨᱵᱷᱩᱢ ᱡᱮᱞᱟ ᱨᱮᱱᱟᱜ ᱫᱩᱵᱨᱟᱡᱽᱯᱩᱨ ᱵᱞᱚᱠ ᱨᱮ ᱯᱚᱫᱩᱢᱟ ᱟᱛᱳ ᱨᱮ ᱟᱞᱮ ᱛᱮᱦᱮᱧ ᱜᱟᱞᱚᱪ ᱛᱟᱦᱮᱸ ᱠᱟᱱ ᱛᱟᱞᱮᱭᱟ᱾ ᱛᱚ ᱱᱚᱣᱟ ᱜᱟᱞᱚᱪ ᱨᱮ ᱯᱮᱭᱟ ᱵᱞᱚᱠ ᱨᱮᱱ ᱞᱮ ᱥᱮᱴᱮᱨ ᱞᱮᱱᱟ ᱠᱟᱹᱢᱤ᱾ ᱟᱨ ᱱᱤᱭᱟᱹ ᱜᱟᱞᱚᱪ ᱛᱟᱞᱟᱨᱮ ᱯᱮᱭᱟ ᱵᱞᱚᱠ ᱨᱮᱱ ᱠᱟᱹᱢᱤ ᱪᱟᱞᱟᱜ ᱠᱟᱱᱟ᱾ ᱛᱚ ᱱᱤᱛ ᱦᱟᱹᱵᱤᱡ ᱡᱚᱛᱚ ᱠᱟᱹᱢᱤ ᱨᱮ ᱠᱚᱢ ᱵᱮᱥᱤ ᱡᱚᱛᱚ ᱵᱞᱚᱠ ᱠᱟᱹᱢᱤᱭᱟᱹ ᱠᱚ ᱟᱵᱚᱨᱮᱱ ᱟᱵᱚᱨᱮᱱ ᱟᱨ ᱚᱸᱰᱮ ᱠᱤᱱ ᱛᱟᱦᱮᱸ ᱠᱟᱱᱟ ᱢᱟᱹᱱ ᱢᱩᱨᱢᱩ, ᱠᱮᱱᱫᱨᱤᱭᱚ ᱱᱮᱛᱨᱤᱛᱵ᱾ ᱵᱟᱵᱚᱱ ᱞᱟᱦᱟ ᱚᱱᱟ ᱠᱚ ᱟᱸᱡᱚᱢ ᱠᱟᱛᱮ ᱠᱚ ᱞᱟᱹᱭ ᱠᱮᱫᱟ᱾ ᱡᱮ ᱵᱟᱝᱢᱟ ᱤᱧ ᱫᱚ ᱱᱤᱭᱟᱹ ᱡᱤᱢᱢᱮᱫᱟᱨᱤᱧ ᱦᱟᱛᱟᱣᱟ᱾ ᱢᱤᱫᱴᱮᱱ ᱪᱟᱹᱠᱨᱤᱡᱤᱵᱤ ᱛᱟᱦᱮᱸ ᱠᱟᱱ ᱛᱟᱵᱚᱱᱟ ᱟᱵᱚ ᱵᱞᱚᱠ ᱠᱷᱚᱱ᱾ ᱩᱱᱤ ᱟᱡ ᱛᱮᱜᱮ ᱟᱜᱽᱨᱚᱦᱚ ᱠᱮᱫᱟᱭ, ᱵᱟᱝ, ᱤᱧ ᱫᱚ ᱪᱟᱹᱠᱨᱤᱡᱤᱵᱤ ᱠᱚᱧ ᱵᱮᱱᱟᱣ ᱨᱟᱠᱟᱵ ᱠᱚᱣᱟ ᱱᱤᱭᱟᱹ ᱥᱚᱝᱜᱚᱴᱷᱚᱱ᱾ ᱵᱤᱨᱵᱷᱩᱢ ᱨᱮᱱᱟᱜ ᱩᱱᱤ ᱫᱟᱭᱤᱛᱛᱚ ᱡᱤᱢᱢᱮᱫᱟᱨᱤ ᱟᱡ ᱛᱮᱜᱮ ᱚᱱᱟ ᱥᱟᱶ ᱟᱨ ᱦᱚᱯᱚᱱ ᱛᱟᱵᱚᱱ, ᱩᱱᱤ ᱦᱚᱸ एक दवा में करबे तो साफ काम होई, दू दवा देबी तो तोरो काम है तो हमरो काम है। नहीं, नहीं, तो होई तो ये रहेगा नहीं। तो आगे वाला रास्ता तनी काम है तो ज्यादा होगे। ᱮᱡᱮᱱᱰᱟ ᱨᱮ ᱥᱚᱢᱟᱡᱽ ᱵᱚᱱ ᱵᱟᱧᱪᱟᱣ᱾ ᱛᱚ ᱱᱤᱭᱟᱹ ᱮᱡᱮᱱᱰᱟ ᱢᱚᱦᱤᱞᱟ ᱠᱚᱫᱚ ᱟᱹᱰᱤ ᱠᱟᱡᱟᱠ ᱠᱚ ᱠᱩᱥᱤᱭᱟᱜ ᱛᱟᱵᱚᱱᱟ᱾ ᱪᱮᱫᱟᱜ ᱥᱮ ᱩᱱᱠᱩ ᱟᱠᱚ ᱛᱮᱜᱮ ᱠᱚ ᱞᱟᱹᱭ ᱠᱮᱫᱟ᱾ ᱵᱮᱥ ᱟᱸᱡᱚᱢ ᱞᱮᱱᱟ, ᱚᱱᱟ ᱞᱟᱹᱜᱤᱫ ᱛᱮᱦᱚᱸ ᱥᱟᱨᱦᱟᱣ ᱜᱮ᱾ ᱟᱨ ᱱᱚᱣᱟ ᱨᱤᱯᱳᱨᱴ ᱥᱟᱶᱛᱮ ᱱᱚᱜᱼᱚᱭ ᱟᱹᱰᱤ ᱵᱮᱥ ᱵᱩᱡᱷᱟᱹᱣ ᱮᱱᱟ ᱡᱮ ᱱᱚᱜᱼᱚᱭ ᱜᱚᱜᱚ ᱡᱚᱱᱟ ᱠᱚᱦᱚᱸ ᱟᱵᱚᱣᱟᱜ ᱱᱚᱣᱟ ᱵᱮᱨᱮᱞ ᱫᱟᱜ ᱵᱮᱵᱚᱦᱟᱨ ᱞᱮᱠᱷᱟᱡ ᱥᱚᱢᱟᱡᱽ ᱨᱮ ᱱᱚᱣᱟ ᱵᱮᱥ ᱦᱩᱭᱩᱜᱼᱟ᱾ ᱟᱫᱚ ᱱᱚᱝᱠᱟ ᱱᱚᱝᱠᱟ ᱛᱮᱜᱮ ᱟᱵᱚ ᱵᱚᱱ ᱧᱮᱞᱟ ᱥᱟᱹᱨᱤᱜᱮ ᱥᱮᱸᱜᱮᱞᱟᱜ ᱵᱤᱪᱟᱹᱨ᱾ David.